ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱢᱤᱫᱴᱮᱱ ᱱᱚᱝᱠᱟᱱ ᱜᱷᱚᱴᱚᱱᱤᱧ ᱞᱟᱹᱭ ᱵᱚᱱᱟ, ᱱᱚᱝᱠᱟᱱ ᱜᱷᱚᱴᱚᱱᱤᱧ ᱞᱟᱹᱭ ᱵᱚᱱᱟ ᱡᱮ ᱟᱸᱡᱚᱢ ᱠᱟᱛᱮ ᱟᱯᱮ ᱢᱟᱱᱮ ᱫᱤᱢᱟᱜᱽ ᱦᱤᱞᱟᱹᱣ ᱩᱛᱟᱹᱨᱚᱜ ᱛᱟᱯᱮᱭᱟ᱾ ᱱᱚᱣᱟ ᱫᱚ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱜᱷᱚᱴᱚᱱᱟ ᱠᱟᱱᱟ, ᱤᱧᱟᱹᱜ ᱡᱤᱞᱟᱹ ᱡᱟᱦᱟᱸ ᱫᱚᱵᱚᱱ ᱢᱮᱱᱟ, ᱤᱧᱟᱹᱜ ᱡᱤᱞᱟᱹ ᱨᱮᱭᱟᱜ ᱜᱷᱚᱴᱚᱱᱟ ᱠᱟᱱᱟ, ᱠᱤᱱᱛᱩ ᱛᱷᱟᱱᱟ ᱫᱚ ᱡᱩᱫᱟᱹ ᱛᱷᱟᱱᱟ, ᱤᱧᱟᱹᱜ ᱛᱷᱟᱱᱟ ᱫᱚ ᱦᱟᱸᱜ ᱮᱴᱟᱜ ᱛᱷᱟᱱᱟ, ᱚᱱᱟ ᱛᱷᱟᱱᱟ ᱫᱚ ᱡᱩᱫᱟᱹ, ᱡᱟᱦᱟᱸ ᱫᱚ ᱠᱚᱨᱚᱱᱫᱤᱜᱷᱤ ᱛᱷᱟᱱᱟ ᱨᱮᱱᱟᱜ ᱱᱚᱣᱟ ᱜᱷᱚᱴᱚᱱᱟ ᱫᱚ ᱠᱟᱱᱟ᱾ ᱜᱷᱚᱴᱚᱱᱟ ᱫᱚ ᱪᱮᱫ ᱠᱟᱱᱟ ᱵᱤᱥᱛᱟᱨᱤᱛᱚᱧ ᱞᱟᱹᱭ ᱯᱮᱭᱟ, ᱛᱚ ᱚᱱᱟ ᱛᱮᱜᱤᱧ ᱢᱮᱱᱟ ᱡᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱯᱮ, ᱥᱟᱹᱨᱤᱜᱮ ᱱᱚᱣᱟ ᱜᱷᱚᱴᱚᱱ ᱡᱩᱫᱤ ᱯᱮ ᱟᱸᱡᱚᱢᱟ ᱥᱮ ᱫᱤᱢᱟᱜᱽ ᱦᱤᱞᱟᱹᱣ ᱩᱛᱟᱹᱨᱚᱜ ᱛᱟᱯᱮᱭᱟ᱾ ᱛᱚ ᱜᱷᱚᱴᱚᱱ ᱫᱚ ᱱᱚᱝᱠᱟ ᱦᱩᱭ ᱠᱟᱱᱟ, ᱡᱟᱦᱟᱸ ᱫᱚ ᱟᱵᱚ ᱵᱚᱱ ᱵᱟᱲᱟᱭ ᱠᱟᱫᱟ ᱡᱮ ᱫᱤᱠᱩ ᱯᱩᱥᱤ ᱠᱚᱠᱚ ᱵᱚᱸᱜᱟ ᱵᱩᱨᱩ ᱠᱮᱜᱼᱟ ᱠᱚ ᱥᱮ ᱫᱮᱵᱤ ᱯᱩᱡᱟᱹ ᱠᱮᱜᱼᱟ ᱠᱚ, ᱛᱚ ᱫᱮᱵᱤ ᱯᱩᱡᱟᱹ ᱨᱮᱭᱟᱜ ᱫᱚᱥᱚᱢᱤ ᱦᱤᱞᱳᱜ ᱧᱤᱫᱟᱹ, ᱡᱟᱦᱟᱸ ᱫᱚ ᱴᱷᱤᱠ 11ᱴᱟ ᱱᱤᱝᱠᱟ ᱵᱟᱡᱟᱜ ᱠᱟᱱ ᱛᱟᱦᱮᱱᱟ, 11 ᱵᱟᱡᱮ ᱡᱚᱠᱷᱟᱡ ᱥᱮᱫ ᱨᱮ ᱠᱚᱨᱚᱱᱫᱤᱜᱷᱤ ᱢᱩᱞᱩᱠ ᱨᱮᱱ, ᱢᱟᱱᱮ ᱠᱚᱨᱚᱱᱫᱤᱜᱷᱤ ᱛᱷᱟᱱᱟ ᱨᱮᱱ ᱜᱮ ᱵᱟᱨᱭᱟ ᱥᱩᱥᱟᱹᱨᱤᱭᱟᱹ, ᱡᱟᱦᱟᱸᱭ ᱫᱚ ᱢᱤᱫ ᱦᱚᱲ ᱫᱚ ᱵᱳᱭᱫᱚᱱᱟᱛᱷ ᱦᱟᱸᱥᱫᱟ ᱟᱨ ᱢᱤᱫ ᱦᱚᱲ ᱫᱚ ᱠᱟᱨᱛᱤᱠ᱾ ᱛᱚ ᱱᱩᱠᱤᱱ ᱵᱟᱱᱟ ᱦᱚᱲ ᱫᱚ ᱵᱟᱭᱤᱠ ᱛᱮᱠᱤᱱ ᱨᱩᱣᱟᱹᱲᱚᱜ ᱠᱟᱱ ᱛᱟᱦᱮᱱᱟ ᱚᱲᱟᱜ ᱥᱮᱫ᱾ ᱛᱚ ᱫᱚᱥᱚᱢᱤ ᱦᱤᱞᱳᱜ ᱧᱤᱫᱟᱹ ᱨᱮᱫᱚ ᱚᱱᱮ ᱮᱱᱛᱮ ᱡᱟᱦᱟᱸ ᱠᱚᱨᱚᱱᱫᱤᱜᱷᱤ ᱢᱩᱞᱩᱠ ᱥᱮ ᱠᱚᱨᱚᱱᱫᱤᱜᱷᱤ ᱛᱷᱟᱱᱟ ᱨᱮᱭᱟᱜ ᱟᱨ ᱢᱤᱫᱴᱮᱱ ᱱᱟᱦᱟᱜ ᱞᱟᱦᱟ ᱧᱚᱜ ᱨᱮ, ᱢᱟᱱᱮ ᱨᱟᱭᱜᱚᱸᱡᱽ ᱠᱷᱚᱱᱟᱜ ᱱᱟᱥᱮᱭᱟᱜ ᱦᱟᱱᱛᱮ ᱵᱚᱱ ᱪᱟᱞᱟᱜᱼᱟ ᱟᱨ ᱠᱚᱨᱚᱱᱫᱤᱜᱷᱤ ᱠᱷᱚᱱᱟᱜ ᱱᱚᱱᱛᱮ ᱵᱚᱱ ᱦᱤᱡᱩᱜᱼᱟ, ᱛᱟᱞᱟᱨᱮ ᱢᱤᱫᱴᱮᱱ ᱦᱟᱸᱜ ᱪᱮᱠ ᱯᱳᱥᱴ ᱞᱮᱠᱟ ᱜᱮᱵᱚᱱ ᱧᱟᱢᱟ, ᱡᱟᱦᱟᱸ ᱫᱚ ᱚᱱᱟ ᱞᱮᱸᱜᱟ ᱟᱲᱮ ᱨᱮ, ᱚᱱᱟ ᱠᱷᱚᱱ ᱯᱚᱥᱪᱤᱢ ᱟᱲᱮ ᱨᱮᱫᱚ ᱢᱮᱱᱟᱜ ᱠᱟᱫᱟ ᱵᱤᱦᱟᱨ᱾ ᱛᱚ ᱚᱱᱟ ᱛᱮᱜᱮ ᱱᱟᱥᱮᱭᱟᱜ ᱚᱸᱰᱮ ᱫᱚ ᱡᱳᱨ ᱯᱩᱨᱵᱚᱢᱩᱞᱚᱠ ᱵᱷᱟᱵᱮ ᱜᱮ ᱮᱱᱛᱮ ᱪᱮᱠᱤᱝ ᱠᱚᱫᱚ ᱪᱟᱞᱟᱜ ᱜᱮᱭᱟ᱾ ᱛᱚ ᱚᱸᱰᱮ ᱫᱚ ᱪᱮᱠ ᱯᱳᱥᱴ ᱞᱮᱠᱟ ᱠᱚ ᱵᱮᱱᱟᱣ ᱟᱠᱟᱫᱟ, ᱛᱷᱟᱱᱟ ᱯᱩᱞᱤᱥ ᱨᱮᱱ ᱦᱚᱲ ᱠᱚ ᱢᱟᱱᱮ ᱟᱹᱰᱤ ᱡᱳᱨ ᱠᱚ ᱛᱟᱦᱮᱱ ᱜᱮᱭᱟ, ᱥᱤᱠᱩᱨᱤᱴᱤ ᱦᱚᱸ ᱵᱷᱟᱞᱚ ᱠᱚ ᱮᱢᱟ᱾ ᱛᱚ ᱚᱱᱟ ᱡᱟᱭᱜᱟ ᱨᱮ ᱟᱵᱚᱭᱤᱡ ᱥᱟᱱᱛᱟᱲ ᱦᱚᱯᱚᱱ ᱡᱟᱦᱟᱸ ᱫᱚᱧ ᱢᱮᱱ ᱠᱮᱜᱼᱟ, ᱩᱱᱠᱤᱱ ᱥᱩᱥᱟᱹᱨᱤᱭᱟᱹ ᱠᱤᱱ ᱵᱳᱭᱫᱚᱱᱟᱛᱷ ᱦᱟᱸᱥᱫᱟ ᱟᱨ ᱥᱟᱶᱛᱮ ᱩᱱᱤ ᱠᱟᱨᱛᱤᱠ, ᱵᱟᱱᱟ ᱦᱚᱲ ᱵᱟᱭᱤᱠ ᱛᱮᱠᱤᱱ ᱚᱲᱟᱜ ᱠᱤᱱ ᱨᱩᱣᱟᱹᱲᱚᱜ ᱠᱟᱱ ᱛᱟᱦᱮᱱᱟ, ᱢᱟᱱᱮ ᱧᱤᱫᱟᱹ ᱦᱚᱸ ᱧᱤᱫᱟᱹ ᱟᱠᱟᱱ ᱛᱟᱦᱮᱱᱚᱜ ᱜᱮᱭᱟ᱾ ᱛᱚ ᱚᱸᱰᱮ ᱠᱤᱱᱛᱩ ᱴᱨᱟᱯᱷᱤᱠ ᱥᱤᱜᱽᱱᱮᱞ ᱢᱤᱜᱽᱱᱮᱞ ᱪᱮᱫ ᱦᱚᱸ ᱵᱟᱹᱱᱩᱜᱼᱟ, ᱤᱱᱠᱟ ᱡᱮᱵᱽᱨᱟ ᱠᱨᱚᱥᱤᱝ ᱞᱮᱠᱟ ᱵᱮᱱᱟᱣ ᱢᱮᱱᱟᱜᱼᱟ ᱟᱨᱠᱤ, ᱢᱟᱱᱮ ᱛᱤ ᱛᱮᱜᱮ ᱠᱚ ᱩᱫᱩᱜ ᱵᱟᱲᱟᱭᱟ ᱚᱸᱰᱮ ᱫᱚ, ᱢᱟ ᱱᱚᱱᱛᱮ ᱦᱤᱡᱩᱜ ᱯᱮ, ᱦᱟᱱᱛᱮ ᱦᱤᱡᱩᱜ ᱯᱮ, ᱮᱱᱠᱟ ᱥᱤᱵᱤᱠ ᱠᱚ ᱠᱚᱱᱥᱴᱮᱵᱚᱞ ᱠᱚᱠᱚ ᱩᱫᱩᱜ ᱵᱟᱲᱟᱭ ᱜᱮᱭᱟ᱾ ᱛᱚ ᱚᱱᱟ ᱚᱠᱛᱚ ᱨᱮ ᱱᱩᱭ ᱵᱟᱭᱤᱠ ᱫᱚᱭ ᱪᱟᱹᱞᱩᱭᱮᱫ ᱛᱟᱦᱮᱱᱟ ᱠᱟᱨᱛᱤᱠ ᱧᱩᱛᱩᱢ ᱠᱚᱲᱟ᱾ ᱛᱚ ᱱᱚᱣᱟ ᱠᱷᱚᱵᱚᱨ ᱫᱚ ᱠᱤᱱᱛᱩ ᱟᱹᱰᱤ ᱫᱤᱱ ᱞᱟᱦᱟ ᱨᱮᱭᱟᱜ ᱠᱟᱱᱟ, ᱠᱤᱱᱛᱩ ᱚᱠᱚᱭ ᱦᱚᱸ ᱵᱟᱠᱚ ᱨᱚᱲᱮᱫ ᱠᱟᱱᱟ, ᱚᱠᱚᱭ ᱦᱚᱸ ᱱᱤᱭᱩᱡᱽ ᱵᱟᱠᱚ ᱵᱮᱱᱟᱣᱮᱫ ᱠᱟᱱᱟ, ᱱᱚᱣᱟ ᱠᱚᱫᱚ ᱵᱟᱠᱚ ᱫᱮᱠᱷᱟᱣᱟ, ᱱᱚᱣᱟ ᱠᱚᱫᱚ ᱵᱟᱠᱚ ᱨᱚᱲᱟ᱾ ᱛᱚ ᱤᱧ ᱜᱤᱧ ᱱᱚᱣᱟ ᱡᱤᱞᱟᱹ ᱨᱮᱱ ᱠᱟᱹᱱᱟᱹᱧ, ᱤᱧ ᱵᱷᱤᱰᱤᱭᱳ ᱠᱚᱧ ᱵᱮᱱᱟᱣ ᱠᱷᱟᱹᱛᱤᱨ ᱛᱮ ᱠᱤᱱᱛᱩ ᱱᱚᱣᱟ ᱜᱷᱚᱴᱚᱱ ᱤᱫᱤ ᱠᱟᱛᱮᱫ ᱫᱚᱧ ᱨᱚᱲᱮᱫ ᱠᱟᱹᱱᱟᱹᱧ᱾ ᱦᱚᱭᱛᱳ ᱱᱚᱣᱟ ᱵᱷᱤᱰᱤᱭᱳ ᱛᱟᱭᱚᱢ ᱛᱮ ᱟᱹᱰᱤᱜᱟᱱ ᱯᱨᱮᱥᱟᱨ ᱦᱮᱡ ᱫᱟᱲᱮᱭᱟᱹᱧᱟ ᱛᱷᱟᱱᱟ ᱯᱩᱞᱤᱥ ᱠᱷᱚᱱᱟᱜ, ᱦᱮᱸ, ᱪᱮᱫᱟᱜ ᱟᱢ ᱫᱚ ᱱᱚᱣᱟ ᱱᱤᱭᱮ ᱚᱠᱚᱭ ᱦᱚᱸ ᱵᱷᱤᱰᱤᱭᱳ ᱵᱟᱠᱚ ᱛᱮᱭᱟᱨ ᱞᱮᱫᱟ, ᱟᱢ ᱛᱮᱭᱟᱨ ᱠᱮᱫᱟ ᱪᱮᱫᱟᱜ? ᱛᱚ ᱚᱱᱟ ᱠᱚᱫᱚ ᱵᱟᱹᱧ ᱵᱚᱛᱚᱨᱚᱜ ᱠᱟᱱᱟ᱾ ᱟᱹᱰᱤ ᱫᱤᱱ ᱠᱷᱚᱱ ᱤᱧ ᱢᱚᱱᱮᱭᱮᱫ ᱛᱟᱦᱮᱱᱟ ᱡᱮ ᱱᱚᱣᱟ ᱤᱫᱤ ᱠᱟᱛᱮ ᱥᱟᱹᱨᱤᱜᱮ ᱫᱤᱥᱚᱢ ᱦᱚᱲ ᱟᱵᱚ ᱥᱟᱱᱛᱟᱲ ᱠᱚᱫᱚ ᱵᱟᱲᱟᱭ ᱟᱹᱰᱤᱜᱮ ᱞᱟᱹᱠᱛᱤ ᱢᱮᱱᱟᱜ ᱟᱠᱟᱫ ᱛᱟᱵᱚᱱᱟ᱾ ᱟᱨ ᱪᱮᱫ ᱞᱟᱹᱜᱤᱫ ᱞᱟᱹᱠᱛᱤ ᱢᱮᱱᱟᱜ ᱟᱠᱟᱫ ᱛᱟᱵᱚᱱᱟ, ᱚᱱᱟ ᱦᱚᱸ ᱢᱩᱪᱟᱹᱫ ᱥᱮᱫ ᱵᱚᱱ ᱵᱩᱡᱷᱟᱹᱣᱟ ᱟᱵᱚᱱ ᱦᱟᱸᱜ᱾ ᱛᱚ ᱱᱩᱠᱤᱱ ᱠᱤᱱ ᱫᱮᱡ ᱪᱟᱞᱟᱜ ᱠᱟᱱ ᱛᱟᱦᱮᱱᱟ ᱵᱟᱭᱤᱠ ᱛᱮ, ᱠᱟᱨᱛᱤᱠ ᱫᱚᱭ ᱪᱟᱹᱞᱩᱭᱮᱫ ᱛᱟᱦᱮᱱᱟ ᱵᱟᱭᱤᱠ᱾ ᱛᱚ ᱚᱱᱟ ᱠᱨᱚᱥᱤᱝ ᱡᱟᱦᱟᱸ ᱛᱟᱦᱮᱱᱟ, ᱠᱨᱚᱥᱤᱝ ᱱᱟᱥᱮᱭᱟᱜ ᱛᱮ ᱯᱟᱨᱚᱢ ᱞᱮᱫᱟ, ᱪᱟᱹᱞᱩᱭᱮᱫ ᱛᱟᱦᱮᱱᱟ, ᱠᱤᱱᱛᱩ ᱠᱟᱨᱛᱤᱠ ᱵᱟᱭᱤᱠ ᱠᱨᱚᱥᱤᱝ ᱱᱟᱥᱮᱭᱟᱜ ᱯᱟᱨᱚᱢ ᱠᱮᱫᱟ᱾ ᱛᱚ ᱚᱸᱰᱮᱱᱤᱡ ᱚᱯᱷᱤᱥᱟᱨ, ᱡᱟᱦᱟᱸ ᱚᱱᱟ ᱪᱮᱠ ᱯᱳᱥᱴ ᱨᱮᱱ ᱢᱤᱫᱴᱮᱱ ᱟᱨᱠᱤ ᱚᱯᱷᱤᱥᱟᱨ ᱠᱚ ᱵᱮᱱᱟᱣ ᱫᱚᱦᱚ ᱠᱟᱫᱮ ᱛᱟᱦᱮᱱᱚᱜ, ᱴᱮᱢᱯᱳᱨᱟᱨᱤ ᱞᱮᱠᱟ ᱛᱮᱜᱮ, ᱯᱟᱨᱢᱟᱱᱮᱱᱴ ᱚᱯᱷᱤᱥᱟᱨ ᱫᱚ ᱵᱟᱝ ᱠᱟᱱᱟ ᱚᱸᱰᱮᱱᱤᱡ᱾ ᱩᱱᱤ ᱚᱯᱷᱤᱥᱟᱨ ᱫᱚ ᱪᱮᱫ ᱮ ᱪᱤᱠᱟ ᱠᱮᱫᱟ, ᱚᱱᱟ ᱧᱤᱫᱟᱹ ᱨᱮ ᱰᱤᱭᱩᱴᱤ ᱨᱮ ᱛᱟᱦᱮᱸ ᱠᱟᱱᱟ, ᱩᱱᱤ ᱮᱠᱫᱚᱢ ᱥᱯᱚᱴ ᱨᱮ ᱛᱟᱦᱮᱸ ᱠᱟᱱᱟ, ᱩᱱᱤ ᱮᱠᱫᱚᱢ ᱛᱟᱭᱚᱢ ᱨᱮ ᱵᱳᱭᱫᱚᱱᱟᱛᱷ ᱵᱟᱹᱵᱩ ᱡᱮ ᱫᱩᱲᱩᱵ ᱠᱟᱱ ᱛᱟᱦᱮᱱᱟ, ᱩᱱᱤ ᱠᱚ ᱚᱨ ᱯᱷᱮᱰ ᱠᱮᱫᱮᱭᱟ, ᱚᱨ ᱯᱷᱮᱰ ᱠᱟᱛᱮ ᱪᱟᱨᱟᱴ ᱪᱟᱨᱟᱴ ᱮ ᱛᱷᱟᱯᱟ ᱠᱮᱫᱮᱭᱟ᱾ ᱛᱷᱟᱯᱟᱭ ᱡᱚᱢ ᱠᱮᱫ ᱠᱷᱟᱱ ᱵᱳᱭᱫᱚᱱᱟᱛᱷ ᱨᱟᱜ ᱵᱟᱲᱟ ᱠᱮᱫᱟᱭ, ᱟᱨᱦᱚᱸ ᱠᱚ ᱜᱷᱩᱲᱟᱹᱣ ᱵᱟᱲᱟ, ᱟᱨᱦᱚᱸᱭ ᱫᱷᱩᱞᱟᱹᱭ ᱠᱮᱫᱮᱭᱟ ᱟᱨᱠᱤ, ᱟᱨᱦᱚᱸᱭ ᱫᱟᱞ ᱠᱮᱫᱮᱭᱟ᱾ ᱛᱚ ᱡᱟᱥᱴ ᱠᱷᱟᱹᱞᱤ ᱠᱨᱚᱥᱤᱝ ᱛᱮ ᱯᱟᱨᱚᱢ ᱞᱮᱫᱟ, ᱚᱸᱰᱮ ᱠᱤᱱᱛᱩ ᱠᱳᱱᱳ ᱥᱤᱜᱽᱱᱟᱞ ᱢᱤᱜᱱᱟᱞ ᱪᱮᱫ ᱦᱚᱸ ᱵᱟᱹᱱᱩᱜᱼᱟ, ᱠᱤᱱᱛᱩ ᱚᱱᱠᱟ green light, yellow light, red light ᱱᱤᱝᱠᱟᱱ ᱥᱤᱜᱽᱱᱟᱞ ᱵᱟᱹᱱᱩᱜᱼᱟ᱾ ᱠᱤᱱᱛᱩ ᱦᱮᱸ ᱵᱚᱞᱮ ᱩᱫᱩᱜᱟᱭ, ᱱᱚᱸᱰᱮ ᱠᱷᱚᱡ ᱫᱚ ᱦᱟᱱᱛᱮ ᱟᱞᱚᱢ ᱪᱟᱞᱟᱜᱼᱟ᱾ ᱟᱫᱚ ᱚᱱᱟ ᱵᱷᱤᱲ ᱵᱷᱟᱲ ᱢᱚᱫᱽᱫᱷᱮ ᱨᱮ ᱩᱱᱠᱤᱱ ᱦᱚᱸ ᱤᱱᱟᱹᱜ ᱢᱟᱱᱮ ᱟᱣᱟᱡᱽ ᱥᱟᱣᱩᱱᱰ ᱪᱟᱞᱟᱜ ᱠᱟᱱᱟ, ᱫᱮᱵᱤ ᱯᱩᱡᱟᱹ ᱨᱮᱭᱟᱜ ᱯᱮ ᱵᱩᱡᱷᱟᱹᱣ ᱫᱟ, ᱤᱱᱟᱹᱜ ᱠᱨᱟᱣᱩᱰ ᱪᱟᱞᱟᱜ ᱠᱟᱱᱟ, ᱟᱨ ᱚᱱᱟ ᱴᱟᱭᱤᱢ ᱫᱚ ᱨᱟᱱᱤᱝ ᱵᱟᱡᱟᱨ ᱴᱟᱭᱤᱢ ᱛᱟᱦᱮᱸ ᱠᱟᱱᱟ᱾ ᱛᱚ ᱩᱱᱠᱤᱱ ᱫᱚ ᱱᱟᱥᱮᱭᱟᱜ ᱠᱤᱱ ᱯᱟᱨᱚᱢ ᱞᱮᱫ ᱛᱮ, ᱚᱱᱮ ᱚᱱᱠᱟ ᱩᱱᱤ ᱚᱯᱷᱤᱥᱟᱨ ᱫᱚ ᱛᱟᱭᱚᱢ ᱨᱮ ᱵᱳᱫᱽᱫᱚᱱᱟᱛᱷ ᱵᱟᱹᱵᱩᱭ ᱫᱩᱲᱩᱵ ᱠᱟᱱ ᱛᱟᱦᱮᱱᱟ, ᱩᱱᱤ ᱯᱷᱮᱰ ᱠᱟᱛᱮ ᱪᱟᱨᱟᱴ ᱪᱟᱨᱟᱴ ᱮ ᱛᱷᱟᱯᱟ ᱠᱮᱫᱮᱭᱟ, ᱮᱢᱚᱱᱮ ᱫᱟᱞᱮ ᱫᱟᱞ ᱠᱮᱫᱮᱭᱟ᱾ ᱫᱟᱞ ᱠᱟᱛᱮ, ᱟᱪᱪᱷᱟ, ᱢᱟᱱᱟᱣ ᱠᱤᱫᱟᱹᱧ, ᱫᱟᱞ ᱠᱮᱫᱮᱭᱟᱢ, ᱛᱚ ᱟᱲᱟᱜ ᱠᱟᱭ ᱢᱮ ᱚᱸᱰᱮ, ᱵᱟᱝ, ᱩᱱᱤ ᱫᱚ ᱟᱨᱦᱚᱸ ᱛᱷᱟᱱᱟ ᱛᱮ ᱩᱴᱷᱟᱹᱣ ᱤᱫᱤ ᱠᱮᱫᱮᱭᱟ᱾ ᱛᱷᱟᱱᱟ ᱛᱮ ᱩᱴᱷᱟᱹᱣ ᱤᱫᱤ ᱠᱟᱛᱮ ᱵᱷᱳᱨ 4:30, 4 ᱵᱟᱡᱮ ᱱᱤᱝᱠᱟ ᱡᱚᱠᱷᱟᱡ ᱨᱮ ᱚᱸᱰᱮᱱᱤᱡ ᱢᱤᱫᱴᱮᱱ ᱚᱯᱷᱤᱥᱟᱨᱮ ᱛᱟᱦᱮᱸ ᱠᱟᱱᱟ, ᱥᱟᱱᱛᱟᱲ ᱚᱯᱷᱤᱥᱟᱨ, ᱩᱱᱤ ᱫᱟᱨᱟᱭ ᱛᱮ ᱩᱱᱤ ᱫᱚ ᱚᱲᱟᱜ ᱠᱚ ᱠᱩᱞ ᱦᱚᱴᱚ ᱠᱟᱫᱮᱭᱟ, ᱚᱲᱟᱜ ᱠᱚ ᱥᱮᱴᱮᱨ ᱦᱚᱴᱚ ᱠᱟᱫᱮᱭᱟ᱾ ᱵᱳᱭᱫᱚᱱᱟᱛᱷ ᱟᱨ ᱠᱟᱨᱛᱤᱠ ᱛᱟᱹᱠᱤᱱ ᱵᱟᱱᱟ ᱦᱚᱲ ᱚᱲᱟᱜ ᱠᱚ ᱥᱮᱴᱮᱨ ᱦᱚᱴᱚ ᱠᱟᱫ ᱠᱤᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱡᱮ ᱚᱱᱟ ᱚᱠᱛᱚ ᱨᱮ ᱡᱟᱦᱟᱸᱭ ᱵᱳᱭᱫᱚᱱᱟᱛᱷ ᱵᱟᱹᱵᱩ ᱛᱟᱭᱚᱢ ᱨᱮ ᱫᱩᱲᱩᱵ ᱠᱟᱱ ᱛᱟᱦᱮᱱᱟ, ᱩᱱᱤ ᱫᱟᱞᱮ ᱡᱚᱢ ᱠᱮᱫᱟ᱾ ᱫᱟᱞ ᱡᱚᱢ ᱠᱟᱛᱮ ᱮᱢᱚᱱ ᱫᱟᱞᱮ ᱡᱚᱢ ᱠᱮᱫᱟ ᱡᱮ ᱫᱚᱥᱟᱨ ᱫᱤᱱ ᱩᱱᱤ ᱦᱟᱥᱯᱟᱛᱟᱞ ᱨᱮ ᱵᱷᱚᱨᱛᱤ ᱦᱩᱭᱮᱱ ᱛᱟᱭᱟ᱾ ᱵᱷᱚᱨᱛᱤ ᱠᱟᱛᱮ ᱵᱟᱱᱟᱨ ᱞᱩᱛᱩᱨ, ᱢᱤᱫ ᱞᱩᱛᱩᱨ ᱨᱮᱫᱚ ᱠᱟᱱ ᱠᱟᱱ ᱦᱟᱹᱥᱩ ᱟᱨ ᱢᱤᱫ ᱞᱩᱛᱩᱨ ᱨᱮᱫᱚ ᱮᱠᱫᱚᱢ ᱵᱷᱩᱜᱟᱹᱜ ᱩᱛᱟᱹᱨᱮᱱ ᱛᱟᱭᱟ, ᱡᱟᱦᱟᱸ ᱞᱩᱛᱩᱨ ᱨᱮᱱᱟᱜ ᱯᱚᱨᱫᱟ ᱵᱚᱱ ᱢᱮᱛᱟᱜ ᱠᱟᱱᱟ, ᱚᱱᱟ ᱫᱚ ᱞᱩᱛᱩᱨ ᱯᱚᱨᱫᱟ ᱫᱚ ᱚᱲᱮᱡ ᱩᱛᱟᱹᱨᱮᱱ ᱛᱟᱭᱟ᱾ ᱛᱟᱭᱚᱢ ᱛᱮ 2-3 ᱫᱤᱱ ᱛᱟᱭᱚᱢ ᱡᱚᱠᱷᱚᱱ ᱱᱟᱦᱟᱜ ᱪᱮᱠ ᱤᱭᱟᱹ ᱠᱷᱚᱱᱟᱜ, ᱦᱚᱥᱯᱤᱴᱟᱞ ᱠᱷᱚᱱᱟᱜ ᱱᱟᱦᱟᱜ ᱪᱷᱩᱴᱤ ᱠᱟᱛᱮ ᱦᱮᱡ ᱮᱱ, ᱟᱞᱮ ᱱᱟᱦᱟᱜ ᱯᱷᱳᱱ ᱛᱮᱞᱮ ᱨᱚᱲᱮᱫ ᱛᱟᱦᱮᱱᱟ, ᱩᱱᱤ ᱨᱚᱲ ᱵᱩᱡᱷᱟᱹᱣ ᱵᱟᱭ ᱵᱩᱡᱷᱟᱹᱣᱮᱫ ᱛᱟᱦᱮᱱᱟ, ᱯᱷᱳᱱ ᱨᱮᱱᱟᱜ ᱨᱚᱲ ᱟᱨᱠᱤ ᱵᱟᱭ ᱥᱟᱦᱟᱣ ᱫᱟᱲᱮᱭᱟᱜ ᱛᱟᱦᱮᱱᱟ᱾ ᱩᱱᱤ ᱫᱚ ᱦᱟᱸᱜ ᱥᱟᱭᱤᱰ ᱨᱮᱱ ᱦᱚᱲ ᱠᱚ ᱞᱟᱹᱭᱟᱭ ᱠᱟᱱᱟ ᱡᱮ, "ᱟᱢ ᱥᱟᱞᱟᱜ ᱱᱤᱝᱠᱟ ᱦᱩᱭ ᱠᱟᱱᱟ, ᱱᱤᱝᱠᱟ ᱦᱩᱭ ᱠᱟᱱᱟ, ᱢᱟ ᱞᱟᱹᱭ ᱢᱮ ᱪᱮᱫ, ᱟᱢᱟᱜ ᱢᱚᱪᱟ ᱛᱮᱜᱮ ᱠᱚ ᱟᱸᱡᱚᱢᱟ᱾" ᱛᱚ ᱦᱚᱸᱜᱼᱚ ᱱᱚᱝᱠᱟ ᱦᱩᱭ ᱠᱟᱱᱟ᱾ ᱦᱩᱭ ᱠᱟᱛᱮ ᱱᱩᱭ ᱡᱟᱦᱟᱸᱭ ᱚᱯᱷᱤᱥᱟᱨᱮ ᱛᱟᱦᱮᱸ ᱠᱟᱱ, ᱱᱩᱭ ᱫᱚ ᱢᱩᱥᱞᱟᱹ ᱛᱟᱦᱮᱸ ᱠᱟᱱᱟ᱾ ᱛᱚ ᱛᱟᱭᱚᱢ ᱛᱮ ᱦᱚᱸᱜᱼᱚ ᱱᱚᱝᱠᱟ ᱦᱟᱸᱜ ᱫᱤᱥᱚᱢ ᱨᱮᱱ ᱦᱚᱲ ᱵᱟᱹᱭ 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 ᱛᱮ, ᱥᱮ ᱚᱱᱟ ᱢᱩᱞᱩᱠ ᱨᱮᱱ ᱦᱚᱲ ᱦᱚᱸ ᱵᱟᱹᱭ ᱵᱟᱹᱭ ᱛᱮᱠᱚ ᱵᱟᱰᱟᱭ ᱪᱟᱵᱟ ᱠᱮᱜᱼᱟ ᱡᱚᱛᱚ ᱦᱚᱲ ᱠᱚ, ᱛᱚᱵᱮ ᱟᱱᱫᱳᱞᱚᱱ ᱠᱚ ᱫᱷᱩᱨᱟᱹᱣ ᱠᱮᱫᱟ᱾ ᱛᱟᱨᱯᱚᱨᱮ ᱟᱹᱰᱤ ᱫᱤᱱ ᱛᱷᱤᱨ ᱜᱮ ᱛᱟᱦᱮᱸᱭᱮᱱᱟ, ᱡᱚᱠᱷᱚᱱ ᱩᱱᱤ ᱦᱟᱥᱯᱟᱛᱟᱞ ᱠᱷᱚᱱᱟᱜ ᱠᱚ ᱪᱷᱩᱴᱤ ᱟᱹᱜᱩ ᱠᱮᱫᱮᱭᱟ ᱦᱟᱸᱜ, ᱛᱟᱨᱯᱚᱨᱮ ᱦᱚᱲ ᱠᱚᱠᱚ ᱵᱩᱡᱽ ᱵᱟᱲᱟᱣᱟᱫᱮᱭᱟ ᱡᱮ ᱟᱵᱚ ᱥᱟᱱᱛᱟᱲ ᱥᱟᱞᱟᱜ ᱡᱩᱫᱤ ᱱᱚᱝᱠᱟ ᱜᱮ ᱜᱷᱚᱴᱚᱱ ᱦᱩᱭᱩᱜ ᱠᱷᱟᱡ, ᱟᱨ ᱟᱡ ᱦᱚᱸ ᱞᱟᱦᱟ ᱠᱷᱚᱡ ᱜᱮᱭ ᱢᱮᱱᱮᱫ ᱛᱟᱦᱮᱱᱟ ᱡᱮ ᱥᱟᱹᱨᱤᱜᱮ ᱤᱧ ᱥᱟᱞᱟᱜ ᱟᱹᱰᱤ ᱵᱟᱹᱲᱤᱡ ᱠᱚ ᱥᱩᱞᱩᱠ ᱠᱟᱜᱼᱟᱭ ᱱᱩᱭ ᱚᱯᱷᱤᱥᱟᱨ, ᱱᱩᱭ ᱪᱮᱛᱟᱱ ᱨᱮᱫᱚ ᱮᱠᱟ FIR ᱞᱟᱹᱠᱛᱤ ᱠᱟᱱ ᱜᱮᱭᱟ᱾ ᱟᱫᱚ ᱟᱹᱰᱤ ᱟᱹᱰᱤ ᱠᱷᱟᱨᱟᱯ ᱟᱡ ᱦᱚᱸ ᱢᱚᱱᱮᱭᱮᱫ ᱛᱟᱦᱮᱱᱟ, ᱟᱹᱰᱤ ᱨᱟᱸᱜᱟᱣ ᱟᱹᱭᱠᱟᱹᱣᱮᱫ ᱛᱟᱦᱮᱱᱟ᱾ ᱩᱱ ᱦᱤᱞᱳᱜ ᱠᱷᱚᱡ ᱜᱮ, ᱡᱟᱦᱟᱸ ᱛᱤᱥ ᱦᱤᱞᱳᱜ ᱠᱷᱚᱡ ᱟᱡ ᱠᱚ ᱫᱟᱞ ᱠᱮᱫᱮ, ᱩᱱᱤ ᱢᱚᱱ ᱢᱚᱱᱮᱛᱮᱭ ᱢᱮᱱᱮᱫ ᱛᱟᱦᱮᱱᱟ ᱡᱮ ᱦᱚᱲ ᱠᱚ ᱜᱚᱲᱚᱣᱟᱹᱧ ᱠᱷᱟᱡ ᱥᱟᱹᱨᱤᱜᱮ ᱱᱩᱭ ᱚᱯᱷᱤᱥᱟᱨ ᱫᱚ ᱮᱠᱫᱚᱢ ᱯᱮᱱᱴᱮ ᱫᱚ ᱵᱷᱩᱲᱩᱡ ᱛᱟᱭ ᱦᱩᱭᱩᱜᱼᱟ ᱥᱮ ᱞᱩᱝᱜᱤ ᱫᱚ ᱵᱷᱩᱲᱩᱡ ᱛᱟᱭ ᱦᱩᱭᱩᱜᱼᱟ᱾ ᱛᱚ ᱟᱹᱰᱤ ᱨᱟᱸᱜᱟᱣ ᱛᱟᱦᱮᱸ ᱠᱟᱱ ᱛᱟᱭᱟ᱾ ᱚᱱᱮ ᱚᱱᱠᱟ ᱮᱱᱛᱮ ᱛᱟᱭᱚᱢ ᱛᱮ ᱛᱷᱟᱱᱟ ᱨᱮ ᱪᱟᱞᱟᱣ ᱠᱟᱛᱮ ᱠᱚ FIR ᱵᱟᱲᱟ ᱠᱮᱫᱟ᱾ ᱟᱹᱰᱤ ᱟᱹᱰᱤ ᱜᱟᱱ ᱮᱠᱴ ᱠᱚ ᱮᱢᱟᱣᱟᱫᱮᱭᱟ, SC ST act ᱠᱚᱠᱚ ᱮᱢ ᱠᱟᱣᱫᱮᱭᱟ, ᱵᱤᱵᱷᱤᱱᱱᱚ ᱟᱨᱠᱤ ᱟᱵᱚ ᱫᱷᱟᱨᱟ ᱠᱚ ᱮᱢ ᱠᱟᱣᱫᱮᱭᱟ᱾ ᱛᱚ ᱩᱱᱤ ᱪᱮᱛᱟᱱ ᱨᱮ ᱮᱱᱛᱮ ᱦᱚᱸᱜᱼᱚ ᱱᱚᱝᱠᱟ ᱜᱷᱚᱴᱚᱱ ᱜᱷᱚᱴᱟᱣ ᱟᱠᱟᱱᱟ᱾ ᱟᱨᱦᱚᱸ ᱚᱠᱟ ᱠᱚᱨᱮ ᱪᱚᱝ ᱟᱵᱚ ᱥᱟᱱᱛᱟᱲ ᱪᱮᱛᱟᱱ ᱨᱮ ᱱᱚᱝᱠᱟ ᱜᱷᱚᱴᱚᱱ ᱠᱚ ᱜᱷᱚᱴᱟᱜ ᱠᱟᱱ ᱜᱮᱭᱟ, ᱠᱤᱱᱛᱩ ᱫᱤᱨᱜᱷᱚ ᱫᱤᱱ, ᱟᱭᱢᱟ ᱫᱤᱱ ᱠᱷᱚᱱᱟᱜ ᱜᱮ ᱜᱷᱚᱴᱟᱜ ᱠᱟᱱᱟ᱾ ᱛᱚ ᱤᱧ ᱥᱮ ᱟᱢ ᱱᱚᱰᱮ ᱡᱟᱭᱜᱟ ᱨᱮ ᱟᱵᱚ ᱪᱮᱫ ᱵᱚᱱ ᱢᱮᱱ ᱠᱮᱭᱟ ᱥᱮ ᱪᱮᱫ ᱵᱚᱱ ᱢᱮᱱᱟ ᱱᱤᱛᱚᱜ, ᱥᱮ ᱪᱮᱫᱟᱜ ᱱᱚᱣᱟ ᱵᱷᱤᱰᱤᱭᱳ ᱵᱮᱱᱟᱣ ᱨᱮᱱᱟᱜ ᱫᱚ? ᱠᱟᱛᱷᱟ ᱫᱚ ᱦᱩᱭᱩᱜ ᱠᱟᱱᱟ ᱡᱮ ᱱᱩᱭ ᱵᱳᱭᱫᱚᱱᱟᱛᱷ ᱵᱟᱹᱵᱩ ᱚᱸᱰᱮ ᱥᱮ ᱠᱟᱨᱛᱤᱠ ᱵᱟᱹᱵᱩ ᱱᱚᱣᱟ ᱵᱟᱭᱤᱠ ᱮ ᱪᱟᱞᱟᱣ ᱯᱟᱨᱚᱢ ᱠᱮᱫᱟ, ᱴᱷᱤᱠ ᱜᱮᱭᱟ᱾ ᱛᱚ ᱯᱷᱮᱰ ᱠᱟᱛᱮ ᱫᱟᱞ ᱛᱷᱟᱯᱟ ᱦᱩᱭᱱᱟ, ᱡᱚᱠᱷᱚᱱ ᱢᱟᱱᱟᱣ ᱠᱟᱱᱟ ᱫᱟᱞ ᱛᱷᱟᱯᱟ, ᱪᱟᱞᱟᱱ ᱠᱟᱴᱟᱣ ᱠᱟᱛᱮ ᱵᱟᱹᱵᱩ ᱨᱮ ᱟᱯᱮ ᱫᱚ ᱟᱲᱟᱜ ᱠᱟᱭ ᱯᱮ ᱥᱮ ᱟᱲᱟᱜ ᱠᱟᱹᱠᱤᱱ ᱯᱮ, ᱟᱯᱮ ᱫᱚ ᱵᱟᱝ, ᱮᱠᱫᱚᱢ ᱩᱴᱷᱟᱹᱣ ᱤᱫᱤ ᱠᱮᱫᱮ ᱯᱮ ᱛᱷᱟᱱᱟ, ᱛᱷᱟᱱᱟ ᱨᱮ ᱪᱟᱞᱟᱣ ᱠᱟᱛᱮ ᱟᱨᱦᱚᱸ ᱜᱟᱰᱟᱢ ᱜᱩᱰ ᱯᱮ ᱜᱩᱰᱟᱹᱣ ᱠᱮᱫ ᱠᱤᱱᱟ᱾ ᱟᱨ ᱵᱷᱳᱨ 4ᱴᱟ 4:30 ᱡᱚᱠᱷᱟᱡ ᱫᱚ ᱯᱮ ᱟᱲᱟᱜ ᱠᱟᱫ ᱠᱤᱱᱟ᱾ ᱛᱚ ᱱᱚᱣᱟ ᱜᱷᱚᱴᱚᱱ ᱨᱮᱱᱟᱜ ᱥᱴᱟᱨᱴᱤᱝ ᱫᱚᱧ ᱞᱟᱹᱭ ᱟᱠᱟᱫ ᱞᱮᱜᱮ, ᱴᱷᱤᱠ ᱜᱮᱭᱟ᱾ ᱟᱹᱰᱤ ᱫᱤᱱ ᱞᱟᱦᱟ ᱨᱮᱯᱮ ᱟᱸᱡᱚᱢ ᱠᱟᱜ ᱜᱮᱭᱟ ᱡᱟᱹᱱᱤᱡ ᱡᱮ ᱠᱚᱨᱚᱱᱫᱤᱜᱷᱤ ᱢᱩᱞᱩᱠ ᱨᱮ, ᱠᱚᱨᱚᱱᱫᱤᱜᱷᱤ ᱛᱷᱟᱱᱟ ᱨᱮ ᱠᱚ ᱥᱟᱱᱛᱟᱲ ᱠᱚ, ᱟᱵᱚ ᱥᱟᱱᱛᱟᱲ ᱠᱚ ᱜᱷᱮᱨᱟᱣ ᱞᱮᱫᱟ᱾ ᱟᱨ ᱚᱸᱰᱮᱱ ᱠᱚ ᱚᱯᱷᱤᱥᱟᱨ ᱠᱚ ᱠᱮᱴᱮᱡ ᱠᱚ ᱫᱟᱞ ᱞᱮᱫ ᱠᱚᱣᱟ᱾ ᱚᱱᱠᱟ ᱜᱮ ᱱᱩᱠᱩ ᱫᱚ ᱴᱟᱠᱟ ᱡᱚᱢ ᱠᱟᱛᱮ, ᱚᱯᱷᱤᱥᱟᱨ ᱠᱚᱫᱚ ᱴᱟᱠᱟ ᱠᱚ ᱡᱚᱢ ᱜᱮᱭᱟ ᱥᱮ, ᱵᱚᱱ ᱵᱟᱲᱟᱭ ᱜᱮᱭᱟ, ᱱᱮᱛᱟ ᱥᱮᱛᱟ ᱴᱷᱮᱡ ᱠᱷᱚᱱᱟᱜ ᱯᱮᱥᱟᱨ ᱛᱟᱦᱮᱱ ᱛᱟᱠᱚᱣᱟ, ᱴᱟᱠᱟ ᱠᱚ ᱡᱚᱢᱟ, ᱮᱠᱟ ᱠᱚ ᱛᱷᱤᱨ ᱠᱚᱜᱼᱟ, ᱵᱟᱠᱚ ᱠᱟᱹᱢᱤᱭᱟ᱾ ᱛᱚ ᱥᱟᱱᱛᱟᱲ ᱠᱚᱠᱚ ᱨᱟᱸᱜᱟᱣ ᱞᱮᱱᱟ, ᱠᱷᱤᱯᱛᱚ ᱞᱮᱱᱟ ᱠᱚ᱾ ᱤᱱᱟᱹ ᱛᱟᱭᱚᱢ ᱫᱚ ᱚᱱᱠᱟ ᱠᱚ ᱜᱷᱮᱨᱟᱣ ᱞᱮᱫ ᱟᱨ ᱚᱸᱰᱮ ᱚᱯᱷᱤᱥᱟᱨ ᱠᱚ ᱡᱚᱛᱚ ᱠᱚ ᱫᱟᱞ ᱞᱮᱫ ᱠᱚᱣᱟ᱾ ᱚᱱᱟ ᱥᱟᱠᱟᱢ ᱠᱚ ᱚᱲᱮᱡ ᱞᱮᱠᱟ ᱵᱟᱝ, ᱚᱱᱠᱟ ᱥᱟᱠᱟᱢ ᱚᱲᱮᱡ ᱠᱚ ᱚᱲᱮᱡ ᱞᱮᱠᱟ ᱮᱠᱟ ᱠᱚᱨᱚᱱᱫᱤᱜᱷᱤ ᱛᱷᱟᱱᱟ ᱠᱚ ᱚᱲᱮᱡ ᱩᱛᱟᱹᱨ ᱞᱮᱫᱟ᱾ ᱛᱚ ᱩᱱᱠᱩ ᱫᱚ ᱧᱤᱨ ᱟᱨ ᱧᱤᱨ ᱜᱮᱠᱚ ᱛᱟᱦᱮᱸ ᱠᱟᱱᱟ᱾ ᱛᱚ ᱱᱚᱣᱟ ᱚᱯᱷᱤᱥᱟᱨ ᱢᱟ, ᱡᱟᱦᱟᱸᱭ ᱚᱯᱷᱤᱥᱟᱨ ᱱᱚᱰᱮ ᱱᱟᱣᱟ ᱜᱮ ᱦᱤᱡᱩᱜ ᱥᱮ, ᱩᱱᱤ ᱢᱟ ᱱᱚᱣᱟ ᱠᱚ ᱨᱤᱯᱳᱨᱴ ᱞᱟᱦᱟᱭ ᱦᱟᱛᱟᱣ ᱞᱟᱦᱟᱭ ᱜᱮ᱾ ᱛᱚ ᱩᱱᱤ ᱨᱤᱯᱳᱨᱴ ᱠᱚ ᱮᱢ ᱠᱟᱛᱮ ᱱᱚᱰᱮᱱ ᱠᱚ ᱥᱟᱱᱛᱟᱲ ᱫᱚ ᱠᱤᱱᱛᱩ ᱠᱚ ᱱᱚᱝᱠᱟᱱ ᱜᱮᱭᱟ, ᱟᱹᱰᱤ ᱠᱷᱟᱛᱨᱟ ᱜᱮᱭᱟ ᱠᱚ᱾ ᱩᱱᱤ ᱚᱯᱷᱤᱥᱟᱨ ᱫᱚ ᱚᱱᱟ ᱨᱟᱸᱜᱟᱣ ᱜᱮ ᱫᱚᱦᱚ ᱞᱮᱫᱟ, ᱚᱱᱟ ᱡᱤᱱᱤᱥ ᱜᱮ ᱢᱟᱱᱮ ᱢᱟᱭᱤᱱᱰ ᱨᱮ ᱫᱚᱦᱚ ᱞᱮᱫᱟ᱾ ᱚᱱᱮ ᱡᱮ ᱩᱱᱠᱤᱱ ᱫᱚᱠᱤᱱ ᱥᱟᱱᱛᱟᱲ ᱠᱟᱱᱟ, ᱥᱟᱱᱛᱟᱲ ᱠᱟᱱ ᱠᱷᱟᱹᱛᱤᱨ ᱛᱮᱜᱮ ᱩᱱᱠᱤᱱ ᱫᱚ ᱪᱟᱞᱟᱱ ᱠᱟᱴᱟᱣ ᱴᱟᱴᱟᱣ ᱪᱮᱫ ᱦᱚᱸ ᱵᱟᱝ, ᱰᱟᱭᱨᱮᱠᱴ ᱜᱩᱰᱟᱹᱣ᱾ ᱪᱟᱞᱟᱱ ᱠᱟᱴᱟᱣ ᱠᱟᱛᱮ ᱪᱮᱫ ᱦᱩᱭᱩᱜᱼᱟ ᱩᱱᱤ ᱚᱯᱷᱤᱥᱟᱨᱟᱜ ᱢᱮᱱᱛᱮ? ᱥᱚᱨᱠᱟᱨ ᱮᱠᱟᱣᱩᱱᱴ ᱨᱮ ᱴᱟᱠᱟ ᱪᱟᱞᱟᱜᱼᱟ, ᱤᱧᱟᱹᱜ ᱪᱮᱫ ᱞᱟᱵᱷ ᱦᱩᱭᱩᱜᱼᱟ? ᱢᱟᱨ ᱫᱟᱞ ᱠᱤᱱ᱾ ᱚᱱᱟ ᱠᱷᱟᱹᱛᱤᱨ ᱛᱮᱜᱮ ᱡᱟᱹᱱᱤᱡ ᱱᱩᱭ ᱚᱯᱷᱤᱥᱟᱨ ᱫᱚᱭ ᱫᱟᱞ ᱠᱟᱜ ᱠᱤᱱᱟ ᱱᱩᱠᱤᱱ ᱫᱚ᱾ ᱟᱫᱚ ᱤᱧ ᱦᱚᱸ ᱟᱢ ᱥᱮ ᱱᱚᱣᱟ ᱜᱮᱵᱚᱱ ᱢᱮᱱᱟ ᱡᱮ ᱪᱟᱞᱟᱱ ᱠᱟᱴᱟᱣ ᱠᱟᱛᱮ ᱜᱮ ᱠᱟᱹᱢᱤ ᱫᱚ ᱯᱟᱨᱚᱢ ᱠᱚᱜ ᱜᱮᱭᱟ, ᱠᱤᱱᱛᱩ ᱫᱤᱠᱩ ᱥᱟᱞᱟᱜ ᱜᱮ ᱱᱚᱣᱟ ᱡᱩᱫᱤ ᱦᱩᱭ ᱠᱚᱜᱼᱟ ᱥᱮ, ᱩᱱᱠᱩ ᱫᱚ ᱪᱟᱞᱟᱱ ᱦᱚᱸ ᱡᱟᱹᱱᱤᱡ ᱵᱟᱠᱚ ᱠᱟᱴᱟᱣ ᱠᱮᱭᱟ᱾ ᱢᱤᱫᱴᱮᱱ ᱱᱮᱛᱟ ᱴᱷᱮᱡ ᱯᱷᱳᱱ ᱠᱮᱭᱟ, "ᱫᱟᱫᱟ, ᱮᱨᱚᱠᱚᱢ ᱮᱨᱚᱠᱚᱢ ᱦᱚᱭᱮᱪᱷᱮ, ᱚᱯᱷᱤᱥᱟᱨᱴᱟ ᱫᱷᱚᱨᱪᱷᱮ", ᱵᱟᱥ, "ᱟᱪᱪᱷᱟ, ᱦᱮᱸ, ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ, ᱟᱯᱱᱤ ᱮᱨ ᱞᱳᱠ, ᱦᱮᱸ, ᱡᱟᱱ, ᱡᱟᱱ, ᱡᱟᱱ", ᱱᱤᱝᱠᱟ ᱜᱮ ᱦᱩᱭᱩᱜ ᱠᱟᱱᱟ ᱥᱟᱵᱷᱟᱵᱤᱠ᱾ ᱛᱚ ᱦᱚᱸᱜᱼᱚ ᱱᱚᱝᱠᱟᱱ ᱢᱤᱫᱴᱮᱱ ᱦᱟᱦᱟᱲᱟ ᱞᱮᱠᱟᱱ ᱟᱨᱦᱚᱸ ᱢᱤᱫᱴᱮᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱠᱤᱱᱛᱩ ᱚᱠᱟ ᱨᱮᱦᱚᱸ ᱵᱟᱠᱚ ᱫᱮᱠᱷᱟᱣ ᱟᱠᱟᱫᱼᱟ᱾ ᱜᱨᱩᱯ ᱠᱚᱨᱮ ᱜᱮ ᱰᱤᱥᱠᱟᱥᱚᱱ ᱦᱩᱭᱩᱜ ᱠᱟᱱᱟ, ᱮᱠᱮᱨ ᱯᱚᱨ ᱮᱠ ᱤᱧ ᱧᱮᱞᱮᱫ ᱠᱟᱹᱱᱟᱹᱧ᱾ ᱟᱫᱚ ᱱᱚᱣᱟ ᱤᱫᱤ ᱠᱟᱛᱮ ᱠᱟᱹᱱᱩ ᱢᱟᱨᱰᱤ ᱫᱟᱫᱟ, ᱡᱟᱦᱟᱸᱭ ᱫᱚ ᱟᱵᱚ ᱩᱛᱛᱚᱨ ᱫᱤᱱᱟᱡᱽᱯᱩᱨ ᱡᱮᱞᱟᱹ ᱨᱮᱱ ᱠᱟᱱᱟᱭ, ᱱᱚᱣᱟ ᱟᱵᱚ ᱯᱚᱱᱚᱛ ᱵᱚᱰᱤ ᱨᱮᱱ ᱥᱩᱥᱟᱹᱨᱤᱭᱟᱹ ᱠᱟᱱᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱱᱩᱭ ᱱᱚᱣᱟ ᱤᱫᱤ ᱠᱟᱛᱮ ᱟᱹᱰᱤ ᱜᱟᱱ ᱯᱳᱥᱴ ᱠᱚᱭ ᱠᱚᱨᱟᱣ ᱵᱟᱲᱟ ᱟᱠᱟᱫᱼᱟᱭ ᱥᱳᱥᱟᱞ ᱢᱤᱰᱤᱭᱟ ᱨᱮ᱾ ᱛᱚ ᱤᱧ ᱦᱚᱸ ᱱᱚᱰᱮᱱᱤᱡ ᱦᱚᱲ ᱠᱟᱹᱱᱟᱹᱧ, ᱠᱷᱚᱵᱚᱨ ᱫᱚ ᱞᱩᱛᱩᱨ ᱛᱮᱦᱚᱸ ᱥᱮ ᱰᱟᱭᱨᱮᱠᱴ ᱛᱮᱦᱚᱸ ᱥᱮ ᱢᱤᱴᱤᱝ ᱛᱟᱞᱟ ᱛᱮᱦᱚᱸᱧ ᱟᱸᱡᱚᱢ ᱟᱠᱟᱫ ᱜᱮᱭᱟ᱾ ᱛᱚ ᱤᱧ ᱦᱚᱸ ᱱᱚᱣᱟ ᱤᱫᱤ ᱠᱟᱛᱮ ᱢᱟᱱᱮ ᱛᱷᱤᱨ ᱟᱨ ᱵᱟᱹᱧ ᱛᱟᱦᱮᱸ ᱫᱟᱲᱮᱭᱟᱫᱟ, ᱢᱩᱪᱟᱹᱫ ᱨᱮ ᱵᱷᱤᱰᱤᱭᱳ ᱵᱮᱱᱟᱣ ᱛᱮᱜᱮᱧ ᱵᱟᱫᱽᱫᱷᱚᱭᱮᱱᱟ᱾ ᱛᱚ ᱜᱟᱛᱮ ᱠᱚ, ᱦᱚᱸᱜᱼᱚ ᱱᱚᱝᱠᱟᱱ ᱜᱷᱚᱴᱚᱱ ᱠᱚ ᱜᱷᱚᱴᱟᱜ ᱠᱟᱱᱟ᱾ ᱢᱟᱱᱮ ᱟᱵᱚ ᱥᱟᱱᱛᱟᱲ ᱠᱟᱱ ᱛᱮᱜᱮ ᱵᱚᱱ, ᱢᱟᱱᱮ ᱟᱵᱚ ᱪᱮᱛᱟᱱ ᱨᱮ ᱱᱚᱝᱠᱟ ᱠᱚᱪᱞᱚᱱ ᱦᱩᱭᱩᱜᱼᱟ, ᱱᱟᱦᱟᱪᱟᱨ ᱦᱩᱭᱩᱜᱼᱟ᱾ ᱟᱨ ᱟᱵᱚ ᱢᱟ ᱛᱷᱤᱨ ᱠᱟᱛᱮ ᱵᱚᱱ ᱛᱟᱦᱮᱱ, ᱟᱵᱚ ᱱᱚᱣᱟ ᱨᱮᱱᱟᱜ ᱠᱳᱱᱳ ᱯᱨᱚᱴᱮᱥᱴ ᱵᱟᱵᱚᱱ ᱠᱚᱨᱟᱣᱟ᱾ ᱟᱨ ᱯᱨᱚᱴᱮᱥᱴ ᱵᱚᱱ ᱠᱚᱨᱟᱣ ᱞᱮᱠᱷᱟᱡ ᱟᱵᱚᱣᱟᱜ ᱦᱟᱛ ᱢᱟ ᱤᱱᱟᱹᱜ ᱡᱷᱟᱹᱞ ᱫᱷᱟᱹᱵᱤᱡ ᱵᱟᱹᱱᱩᱜ ᱛᱟᱵᱚᱱ ᱡᱮ ᱟᱵᱚ ᱢᱟᱱᱮ ᱚᱸᱰᱮ ᱠᱷᱚᱡ ᱵᱚᱱ ᱡᱟᱦᱟᱸᱭ ᱵᱚᱱ ᱥᱟᱡᱟ ᱵᱚᱱ ᱧᱟᱢ ᱦᱚᱪᱚ ᱫᱟᱲᱮᱭᱟᱠᱚ᱾ ᱦᱚᱸᱜᱼᱚᱭ ᱧᱮᱞ ᱯᱮ, ᱨᱟᱢᱯᱩᱨ ᱨᱮᱱᱟᱜ ᱜᱷᱚᱴᱚᱱ ᱜᱮ ᱤᱫᱤ ᱠᱟᱛᱮ ᱦᱚᱸᱜᱼᱚᱭ ᱤᱱᱟᱹᱜ ᱫᱤᱱ ᱦᱩᱭ ᱠᱟᱱᱟ, ᱱᱤᱛ ᱦᱚᱸ ᱥᱮᱨᱚᱠᱚᱢ ᱠᱳᱱᱳ ᱯᱟᱱᱤᱥᱢᱮᱱᱴ ᱜᱮ ᱵᱟᱝ ᱦᱩᱭ ᱠᱟᱱᱟ, ᱡᱟᱦᱟᱸ ᱫᱚ ᱟᱵᱚ ᱫᱚ ᱯᱷᱟᱹᱥᱤ ᱨᱮᱱᱟᱜ ᱫᱟᱹᱵᱤ ᱵᱚᱱ ᱫᱚᱦᱚᱭᱮᱫ ᱠᱟᱱ ᱛᱟᱦᱮᱱᱟ᱾ ᱟᱨ ᱦᱚᱸᱜᱼᱚᱭ ᱟᱵᱚ ᱠᱚᱨᱚᱱ ᱫᱤᱜᱷᱤ, ᱡᱟᱦᱟᱸ ᱫᱚ ᱫᱚᱠᱠᱷᱤᱱ ᱫᱤᱱᱟᱡᱽᱯᱩᱨ, ᱟᱵᱚ ᱫᱤᱱᱟᱡᱽᱯᱩᱨ ᱡᱮᱞᱟᱹ ᱨᱮᱭᱟᱜ ᱜᱮ, ᱡᱟᱦᱟᱸ ᱫᱚ ᱫᱚᱠᱠᱷᱤᱱ ᱫᱤᱱᱟᱡᱽᱯᱩᱨ ᱯᱟᱥᱮ ᱨᱮᱭᱟᱜ ᱜᱮ, ᱡᱟᱦᱟᱸ ᱫᱚ ᱚᱸᱰᱮ ᱢᱤᱫᱴᱮᱱ ᱠᱷᱨᱤᱥᱴᱟᱱ ᱥᱟᱱᱛᱟᱲ ᱠᱩᱲᱤ ᱥᱟᱞᱟᱜ ᱜᱮ ᱱᱟᱦᱟᱪᱟᱨ ᱠᱚ ᱠᱟᱹᱢᱤ ᱟᱠᱟᱫ ᱟᱹᱛᱩ ᱨᱮᱱ ᱥᱟᱱᱛᱟᱲ ᱠᱚᱲᱟ ᱜᱮ, ᱡᱟᱦᱟᱸ ᱫᱚ ᱦᱤᱨᱳ ᱠᱚᱦᱚᱸ ᱚᱱᱟᱨᱮ ᱡᱚᱲᱟᱣ ᱢᱮᱱᱟᱭᱟ, ᱦᱤᱨᱳ ᱦᱚᱸ ᱢᱤᱫᱴᱮᱡ ᱡᱚᱲᱟᱣ ᱢᱮᱱᱟᱭᱟ ᱚᱱᱟᱨᱮ᱾ ᱛᱚ ᱩᱱᱤ ᱫᱚ ᱵᱚᱞᱮ ᱤᱥᱟᱹᱭ ᱠᱟᱱᱛᱮ ᱵᱚᱞᱮ ᱩᱱᱤ ᱪᱮᱛᱟᱱ ᱨᱮ ᱵᱚᱞᱮ ᱟᱵᱚ ᱥᱟᱱᱛᱟᱲ ᱠᱚᱫᱚ ᱢᱤᱫ ᱡᱩᱢᱤᱫ ᱠᱟᱛᱮ ᱩᱱᱤ ᱫᱚ ᱵᱚᱞᱮ ᱵᱟᱵᱚᱱ ᱜᱚᱲᱚᱣᱟᱭᱟ, ᱩᱱᱠᱩ ᱤᱥᱟᱹᱭ ᱚᱲᱟᱜ ᱨᱮᱱ ᱦᱚᱲ ᱫᱚ ᱵᱚᱞᱮ ᱵᱟᱵᱚᱱ ᱜᱚᱲᱚᱣᱟᱭᱟ᱾ ᱛᱚ ᱦᱚᱸᱜᱼᱚ ᱱᱚᱝᱠᱟᱱ ᱟᱵᱚ ᱢᱚᱫᱽᱫᱷᱮ ᱨᱮ ᱱᱚᱝᱠᱟᱱ ᱥᱳᱪ ᱵᱤᱪᱟᱹᱨ ᱢᱮᱱᱟᱜ ᱟᱠᱟᱫ ᱛᱟᱵᱚᱱᱟ, ᱴᱷᱤᱠ ᱜᱮᱭᱟ᱾ ᱛᱚ ᱟᱵᱚ ᱢᱟ ᱟᱵᱚ ᱢᱚᱫᱽᱫᱷᱮ ᱨᱮᱵᱚᱱ ᱦᱟᱹᱴᱤᱧ ᱞᱟᱸᱜᱟ ᱪᱟᱵᱟᱣ ᱟᱠᱟᱱ ᱵᱚᱱ᱾ ᱛᱚ ᱦᱚᱸᱜᱼᱚ ᱱᱚᱝᱠᱟ ᱛᱮᱦᱮᱧ ᱟᱵᱚ ᱛᱟᱞᱟᱨᱮ ᱦᱩᱭᱩᱜᱚᱜ ᱠᱟᱱᱟ᱾ ᱟᱨ ᱱᱚᱣᱟ ᱠᱚ ᱛᱩᱞᱟᱹ ᱫᱷᱚᱨᱟᱣ ᱞᱟᱹᱜᱤᱫ ᱛᱮ ᱤᱧ ᱫᱚ ᱵᱷᱤᱰᱤᱭᱳᱧ ᱵᱮᱱᱟᱣ ᱜᱮᱭᱟ᱾ ᱛᱚ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳᱧ ᱵᱮᱱᱟᱣ ᱠᱮᱜᱼᱟ᱾ I hope ᱜᱟᱛᱮ ᱠᱚ, ᱤᱧ ᱫᱚ ᱢᱤᱫᱴᱮᱡ ᱠᱚᱱᱴᱮᱱᱴ ᱠᱨᱤᱭᱮᱴᱟᱨ ᱞᱮᱠᱟᱛᱮ ᱞᱟᱭᱤᱠ, ᱠᱚᱢᱮᱱᱴ, ᱥᱮᱭᱟᱨ ᱛᱮᱜᱮ ᱨᱟᱹᱥᱠᱟᱹᱧ ᱟᱹᱭᱠᱟᱹᱣᱟ, ᱚᱱᱟ ᱠᱷᱟᱹᱛᱤᱨ ᱛᱮᱜᱮ ᱵᱷᱤᱰᱤᱭᱳ ᱫᱚᱧ ᱵᱮᱱᱟᱣᱟ᱾ ᱛᱚ ᱤᱱᱟᱹ ᱞᱟᱦᱟ ᱨᱮᱛᱚ ᱟᱯᱮ ᱚᱱᱠᱟ ᱜᱮ ᱨᱟᱹᱥᱠᱟᱹ ᱯᱮ ᱮᱢ ᱠᱟᱣᱫᱤᱧᱟ ᱥᱮ ᱜᱚᱲᱚ ᱯᱮ ᱮᱢ ᱠᱟᱣᱫᱤᱧᱟ, ᱛᱤᱧ ᱠᱷᱟᱹᱛᱤᱨ ᱛᱮᱜᱮ ᱦᱚᱸᱜᱼᱚᱭ ᱟᱯᱰᱮᱴ ᱮᱠᱮᱨ ᱯᱚᱨ ᱮᱠ ᱤᱧ ᱮᱢᱟ ᱯᱮ ᱠᱟᱱᱟ᱾ ᱟᱞᱚᱯᱮ ᱢᱮᱱᱟ ᱡᱮ ᱱᱚᱣᱟ ᱨᱟᱹᱥᱠᱟᱹ ᱥᱟᱞᱟᱜ ᱜᱮ ᱡᱮ ᱵᱷᱤᱰᱤᱭᱳᱧ ᱛᱮᱭᱟᱨ ᱠᱟᱱᱟ, ᱚᱱᱠᱟ ᱫᱚ ᱵᱟᱝ ᱠᱟᱱᱟ᱾ ᱫᱩᱠ ᱦᱚᱢᱚᱨ ᱥᱟᱞᱟᱜ ᱜᱮ ᱵᱷᱤᱰᱤᱭᱳ ᱠᱚᱫᱚ ᱛᱮᱭᱟᱨ ᱦᱩᱭᱩᱜ ᱠᱟᱱᱟ᱾ ᱠᱤᱱᱛᱩ ᱱᱮᱠᱥᱴ ᱵᱷᱤᱰᱤᱭᱳ ᱵᱮᱱᱟᱣ ᱨᱮᱱᱟᱜ ᱨᱟᱹᱥᱠᱟᱹ ᱡᱟᱦᱟᱸ ᱫᱚ ᱥᱮ ᱢᱟᱱᱮ ᱢᱳᱴᱤᱵᱷᱮᱥᱚᱱ ᱤᱧ ᱟᱹᱭᱠᱟᱹᱣᱟ ᱡᱮ ᱵᱟᱝ ᱟᱯᱮ ᱯᱮ ᱞᱟᱭᱤᱠ ᱠᱮᱫᱟ, ᱠᱚᱢᱮᱱᱴ ᱠᱮᱫᱟ, ᱱᱚᱣᱟ ᱜᱮ ᱡᱟᱥᱴ, ᱪᱮᱫ ᱦᱚᱸ ᱵᱟᱝ ᱠᱟᱱᱟ᱾ ᱵᱟᱝᱠᱷᱟᱡ ᱫᱚ ᱤᱧ ᱫᱚ ᱱᱚᱣᱟ ᱪᱮᱱᱮᱞ ᱯᱟᱦᱴᱟ ᱠᱷᱚᱱ ᱫᱚ ᱥᱮ ᱱᱚᱣᱟ ᱪᱮᱱᱮᱞ ᱛᱚᱨᱚᱯ ᱠᱷᱚᱱ ᱫᱚ ᱤᱧ ᱫᱚ ᱪᱮᱫ ᱤᱱᱠᱟᱢ ᱦᱚᱸ ᱵᱟᱹᱧ ᱤᱱᱠᱟᱢᱮᱫ ᱠᱟᱱᱟ᱾ ᱛᱚ ᱜᱟᱛᱮ ᱠᱚ, ᱤᱧᱟᱹᱜ ᱫᱚ ᱤᱭᱩᱴᱩᱵᱽ ᱪᱮᱱᱮᱞ ᱦᱚᱸ ᱢᱮᱱᱟᱜ ᱠᱟᱫᱟ, ᱫᱤᱯᱚᱠ ᱦᱟᱸᱥᱫᱟ ᱮᱱᱴᱟᱨᱴᱮᱱᱢᱮᱱᱴ᱾ ᱚᱸᱰᱮ ᱠᱷᱚᱡ ᱟᱯᱮ ᱱᱚᱣᱟ ᱵᱷᱤᱰᱤᱭᱳ ᱦᱚᱸᱯᱮ ᱧᱮᱞ ᱫᱟᱲᱮᱭᱟᱜᱼᱟ᱾ ᱡᱟᱦᱟᱸᱭ ᱚᱱᱟ ᱪᱮᱱᱮᱞ ᱤᱧᱟᱹᱜ ᱵᱟᱯᱮ ᱯᱷᱚᱞᱳ ᱠᱟᱫᱟ, ᱤᱭᱩᱴᱩᱵᱽ ᱪᱮᱱᱮᱞ ᱯᱷᱚᱞᱳ ᱠᱟᱛᱮ ᱫᱚᱦᱚᱭ ᱯᱮ᱾ ᱟᱪᱪᱷᱟ, ᱚᱱᱟ ᱨᱮᱱᱟᱜ ᱞᱤᱝᱠ ᱫᱚ ᱦᱟᱸᱜ ᱰᱤᱥᱠᱨᱤᱯᱥᱚᱱ ᱵᱚᱠᱥ ᱨᱮᱧ ᱫᱚᱦᱚᱭ ᱜᱮᱭᱟ᱾ ᱢᱮᱱᱠᱷᱟᱱ ᱜᱟᱛᱮ ᱠᱚ, ᱱᱚᱣᱟ ᱵᱷᱤᱰᱤᱭᱳ ᱛᱮᱦᱮᱧᱟᱜ ᱫᱚ ᱱᱚᱰᱮ ᱜᱮ ᱢᱩᱪᱟᱹᱫ ᱠᱟᱱᱟ᱾ ᱡᱚᱛᱚ ᱦᱚᱲ ᱜᱮ ᱱᱟᱯᱟᱭ ᱛᱮᱜᱮ ᱢᱚᱡᱽ ᱛᱮᱵᱚᱱ ᱛᱟᱦᱮᱱ ᱢᱟ᱾ ᱥᱟᱱᱛᱟᱲ ᱠᱚᱫᱚ ᱡᱩᱢᱤᱫᱚᱜ ᱨᱮᱱᱟᱜ ᱞᱟᱹᱠᱛᱤ ᱢᱮᱱᱟᱜ ᱟᱠᱟᱫ ᱛᱟᱵᱚᱱᱟ᱾ ᱟᱨ ᱟᱵᱚ ᱟᱵᱚ ᱢᱚᱫᱽᱫᱷᱮ ᱨᱮ ᱦᱟᱹᱴᱤᱧ ᱨᱮᱱᱟᱜ ᱫᱚ ᱫᱚᱨᱠᱟᱨ ᱫᱚ ᱵᱟᱝ ᱠᱟᱱᱟ᱾ ᱱᱤᱛ ᱦᱚᱸ ᱚᱱᱠᱟ ᱵᱟᱵᱚᱱ ᱮᱥᱴᱟᱵᱞᱤᱥ ᱫᱟᱲᱮ ᱠᱟᱣᱫᱟ ᱡᱮ ᱱᱤᱛ ᱟᱵᱚ ᱵᱚᱱ ᱦᱟᱹᱴᱤᱧᱚᱜᱼᱟ, ᱠᱤᱱᱛᱩ ᱫᱤᱠᱩ ᱠᱚ ᱮᱥᱴᱟᱵᱞᱤᱥ ᱫᱟᱲᱮ ᱠᱟᱣᱫᱟ, ᱱᱚᱣᱟ ᱚᱲᱟᱜ ᱦᱟᱱᱟ ᱚᱲᱟᱜ ᱨᱮᱱ ᱦᱚᱲ ᱠᱤᱱᱛᱩ ᱵᱟᱠᱚ ᱨᱚᱲ ᱡᱚᱝᱟᱜᱼᱟ᱾ ᱛᱚ ᱱᱚᱝᱠᱟ ᱠᱤᱱᱛᱩ ᱵᱟᱵᱚᱱ ᱮᱥᱴᱟᱵᱞᱤᱥ ᱫᱟᱲᱮ ᱠᱟᱣᱫᱟ᱾ ᱡᱚᱠᱷᱚᱱ ᱵᱚᱱ ᱮᱥᱴᱟᱵᱞᱤᱥᱚᱜᱼᱟ, ᱛᱚᱠᱷᱚᱱ ᱟᱵᱚ ᱵᱚᱱ ᱟᱞᱟᱫᱟ ᱟᱞᱟᱫᱟ ᱵᱚᱱ ᱛᱟᱦᱮᱱᱟ, ᱴᱷᱤᱠ ᱜᱮᱭᱟ᱾ ᱛᱚ ᱱᱤᱛᱚᱜ ᱫᱷᱟᱹᱵᱤᱡ ᱫᱚ ᱟᱵᱚ ᱚᱱᱠᱟ ᱪᱮᱫ ᱦᱚᱸ ᱵᱟᱵᱚᱱ ᱪᱮᱠᱟ ᱫᱟᱲᱮ ᱠᱟᱣᱫᱟ᱾ ᱛᱚ ᱢᱤᱫ ᱡᱩᱢᱤᱫ ᱨᱮᱱᱟᱜ ᱟᱹᱰᱤ ᱜᱮ ᱞᱟᱹᱠᱛᱤ ᱢᱮᱱᱟᱜ ᱟᱠᱟᱫ ᱛᱟᱵᱚᱱᱟ᱾ ᱟᱵᱚ ᱵᱟᱵᱚᱱ ᱦᱟᱹᱴᱤᱧᱚᱜ ᱢᱟ᱾ ᱛᱚ ᱜᱟᱛᱮ ᱠᱚ, ᱦᱚᱸᱜᱼᱚᱭ ᱟᱹᱰᱤ ᱰᱷᱮᱨ ᱠᱟᱛᱷᱟᱧ ᱢᱮᱱ ᱠᱮᱫ ᱛᱟᱵᱚᱱᱟ, ᱟᱹᱰᱤ ᱞᱚᱝ ᱜᱮ ᱵᱮᱱᱟᱣ ᱠᱟᱱᱟ ᱛᱮᱦᱮᱧᱟᱜ ᱱᱚᱣᱟ ᱵᱷᱤᱰᱤᱭᱳ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱤᱫᱟᱹᱭ ᱤᱧ ᱦᱟᱛᱟᱣᱮᱫ ᱠᱟᱱᱟ᱾ ᱡᱚᱛᱚ ᱦᱚᱲ ᱜᱮ ᱱᱟᱯᱟᱭ ᱛᱮ ᱢᱚᱡᱽ ᱛᱮᱵᱚᱱ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾